ᱡᱚᱦᱟᱨ ᱜᱮ ᱥᱟᱱᱟᱢ ᱠᱚ᱾ ᱛᱮᱦᱮᱧ ᱫᱚ ᱵᱞᱚᱜ ᱫᱚ ᱵᱟᱝ ᱦᱤᱡᱩᱜ ᱠᱟᱱ ᱛᱟᱵᱚᱱᱟ᱾ ᱟᱨ ᱛᱮᱦᱮᱧ ᱢᱤᱫᱴᱟᱝ ᱤᱭᱩᱴᱩᱵᱽ ᱨᱮ ᱢᱤᱫᱴᱟᱝ ᱱᱤᱭᱩᱡᱽ ᱵᱷᱟᱭᱨᱟᱞᱚᱜ ᱠᱟᱱᱟ, ᱚᱠᱚᱭ ᱠᱚᱯᱮ ᱵᱟᱲᱟᱭ ᱠᱟᱫᱟ ᱥᱮ ᱵᱟᱝ? ᱱᱤᱭᱩᱡᱽ ᱫᱚ ᱱᱚᱣᱟ ᱠᱟᱱᱟ, ᱜᱩᱨᱩ ᱜᱚᱢᱠᱮᱭᱟᱜ ᱢᱩᱴᱷᱟᱹᱱ ᱯᱷᱳᱴᱳ ᱡᱟᱦᱟᱸ ᱢᱮᱱᱟᱜᱼᱟ ᱵᱮᱱᱟᱨ ᱪᱮᱛᱟᱱ ᱨᱮ, ᱩᱱᱠᱩ ᱫᱚ ᱪᱷᱟᱹᱯᱨᱤ ᱞᱮᱠᱟ ᱠᱚ ᱠᱟᱨᱵᱟᱨ ᱟᱠᱟᱫᱟ ᱠᱚ᱾ ᱱᱩᱱᱟᱹᱜ ᱵᱷᱟᱵᱽ ᱛᱮᱠᱚ ᱠᱟᱨᱵᱟᱨ ᱟᱠᱟᱫᱟ, ᱩᱱᱤᱭᱟᱜ ᱯᱷᱳᱴᱳ ᱪᱮᱛᱟᱱ ᱨᱮ ᱟᱹᱰᱤ ᱡᱟᱹᱥᱛᱤ ᱠᱟᱭᱛᱮ ᱠᱚ ᱞᱮᱵᱮᱫ ᱟᱠᱟᱫᱟ ᱠᱚ, ᱠᱚᱞᱥᱟ ᱟᱠᱟᱫᱟ ᱠᱚ᱾ ᱚᱸᱰᱮ ᱟᱠᱚ ᱢᱤᱫᱴᱟᱝ ᱨᱤᱞ ᱥᱮ ᱪᱮᱫ ᱚᱱᱩᱥᱴᱷᱟᱱ ᱨᱮᱠᱚ ᱮᱱᱮᱡ ᱫᱟᱠᱚ, ᱟᱹᱰᱤ ᱵᱷᱟᱵᱽᱛᱮ ᱩᱱᱠᱩ ᱫᱚ ᱵᱟᱲᱟᱭ ᱠᱟᱛᱮ, ᱩᱱᱠᱩᱣᱟᱜ ᱢᱚᱦᱰᱟ ᱡᱟᱦᱟᱸ ᱧᱮᱞᱚᱜ ᱠᱟᱱ ᱛᱟᱠᱚᱣᱟ, ᱢᱮᱫ ᱢᱩᱠᱷᱟᱹᱱ ᱡᱟᱦᱟᱸ ᱧᱮᱞᱚᱜ ᱠᱟᱱ ᱛᱟᱠᱚᱣᱟ, ᱩᱱᱠᱩ ᱫᱚ ᱵᱟᱲᱟᱭ ᱠᱟᱛᱮ ᱜᱮᱠᱚ ᱞᱮᱵᱮᱫ ᱟᱠᱟᱱᱟ ᱠᱚ, ᱠᱚᱞᱥᱟᱭ ᱠᱟᱱᱟ ᱠᱚ, ᱛᱷᱟᱹᱭᱟᱹ ᱞᱮᱠᱟ ᱠᱚ ᱩᱫᱩᱜ ᱟᱭ ᱠᱟᱱᱟ ᱠᱚ᱾ ᱟᱹᱰᱤ ᱦᱟᱨᱛᱮ ᱱᱚᱣᱟ ᱡᱤᱱᱤᱥ ᱵᱷᱟᱭᱨᱟᱞᱚᱜ ᱠᱟᱱᱟ᱾ ᱟᱨ ᱱᱚᱣᱟ ᱫᱚ ᱥᱟᱱᱟᱢ ᱦᱚᱲ ᱴᱷᱮᱱ ᱱᱤᱭᱟᱹ ᱜᱮ ᱢᱤᱫᱴᱟᱝ ᱨᱤᱠᱩᱭᱮᱥᱴ ᱛᱟᱦᱮᱱ ᱠᱟᱱᱟ, ᱱᱚᱣᱟ ᱡᱤᱱᱤᱥᱴᱟᱜ ᱫᱚ ᱡᱟᱹᱥᱛᱤ ᱠᱷᱚᱱ ᱡᱟᱹᱥᱛᱤ ᱵᱷᱟᱭᱨᱟᱞ ᱛᱟᱵᱚᱱ ᱯᱮ ᱟᱨ ᱜᱚᱴᱟ ᱫᱤᱥᱚᱢ ᱪᱟᱨᱟᱜ ᱢᱟ᱾ ᱦᱚᱸᱜᱼᱚᱭ ᱦᱤᱡᱩᱜ ᱠᱟᱱ ᱜᱩᱨᱩ ᱠᱩᱱᱟᱹᱢᱤ ᱞᱟᱦᱟᱨᱮ ᱜᱩᱨᱩ ᱜᱚᱢᱠᱮ ᱪᱮᱛᱟᱱ ᱨᱮ ᱱᱩᱱᱟᱹᱜ ᱵᱷᱟᱵᱽᱛᱮ ᱚᱥᱚᱱᱢᱟᱱ, ᱱᱚᱣᱟ ᱫᱚ ᱟᱵᱚ ᱥᱟᱱᱛᱟᱲ ᱦᱩᱭ ᱠᱟᱛᱮ ᱥᱚᱡᱽᱡᱚ ᱛᱚ ᱵᱟᱝ ᱜᱟᱱᱚᱜ ᱠᱟᱱ ᱜᱮᱭᱟ᱾ ᱡᱟᱹᱥᱛᱤ ᱠᱷᱚᱱ ᱡᱟᱹᱥᱛᱤ ᱥᱮᱭᱟᱨ ᱛᱟᱵᱚᱱ ᱯᱮ ᱱᱚᱣᱟ ᱵᱷᱤᱰᱤᱭᱳ᱾ ᱟᱨ ᱱᱚᱣᱟ ᱯᱷᱩᱞ ᱵᱷᱤᱰᱤᱭᱳ ᱢᱮᱱᱟᱜᱼᱟ, ᱦᱳ ᱥᱟᱱᱛᱟᱞᱤ ᱱᱤᱭᱩᱡᱽ ᱠᱷᱚᱱᱟᱜ ᱠᱚ ᱟᱲᱟᱜ ᱟᱠᱟᱫᱟ ᱠᱚ, ᱱᱚᱣᱟ ᱨᱮ ᱪᱟᱣ ᱤᱭᱩᱴᱩᱵᱽ ᱨᱮᱠᱚ ᱟᱲᱟᱜ ᱟᱠᱟᱫᱟ ᱠᱚ᱾ ᱚᱸᱰᱮ ᱠᱷᱚᱱᱟᱜ ᱧᱮᱞ ᱛᱟᱵᱚᱱ ᱯᱮ ᱟᱨ ᱪᱮᱫᱠᱟ ᱵᱷᱟᱵᱽ ᱛᱮᱠᱚ ᱚᱥᱚᱱᱢᱟᱱ ᱟᱠᱟᱫᱮᱭᱟ ᱠᱚ, ᱟᱹᱰᱤ ᱠᱷᱚᱱ ᱟᱹᱰᱤ ᱵᱷᱟᱵᱽ ᱛᱮᱠᱚ ᱚᱥᱚᱱᱢᱟᱱ ᱟᱠᱟᱫᱮᱭᱟ ᱠᱚ ᱱᱚᱣᱟ ᱫᱚ᱾ ᱟᱨ ᱡᱷᱚᱛᱚ ᱡᱮᱞᱟ ᱠᱷᱚᱱᱟᱜ ᱱᱚᱣᱟ ᱫᱚ FIR ᱦᱩᱭᱩᱜ ᱢᱟ᱾ ᱱᱤᱛᱚᱜ ᱡᱷᱚᱛᱚ ᱦᱚᱲ ᱠᱚᱢᱮᱱᱴ ᱛᱟᱵᱚᱱ ᱯᱮ, ᱡᱷᱚᱛᱚ ᱴᱚᱴᱷᱟ ᱠᱷᱚᱱᱟᱜ ᱜᱮ, ᱜᱚᱴᱟ ᱫᱤᱥᱚᱢ ᱠᱷᱚᱱᱟᱜ ᱜᱮ ᱠᱚᱢᱮᱱᱴ ᱨᱮ ᱱᱚᱣᱟ ᱜᱮ ᱚᱞ ᱛᱟᱵᱚᱱ ᱯᱮ, FIR ᱦᱩᱭᱩᱜ ᱫᱚᱨᱠᱟᱨ ᱠᱟᱱᱟ᱾ ᱟᱨ ᱩᱱᱠᱩ ᱡᱟᱦᱟᱸᱭ ᱠᱚ ᱚᱱᱟ ᱩᱱᱤ ᱜᱩᱨᱩ ᱜᱚᱢᱠᱮ ᱪᱮᱛᱟᱱ ᱨᱮᱠᱚ ᱱᱚᱣᱟ ᱡᱤᱱᱤᱥ ᱠᱚ ᱠᱟᱨᱵᱟᱨ ᱟᱠᱟᱫᱟ ᱠᱚ, ᱩᱱᱠᱩ ᱡᱮᱢᱚᱱ ᱞᱚᱜᱚᱱ ᱠᱷᱚᱱ ᱞᱚᱜᱚᱱ ᱫᱷᱟᱨᱟ ᱮᱨᱮᱥᱴ ᱦᱩᱭᱩᱜ ᱢᱟᱠᱚ᱾ ᱟᱨ ᱞᱟᱹᱠᱛᱤ ᱢᱮᱱᱟᱜᱼᱟ, ᱱᱚᱜᱼᱚᱭ ᱦᱤᱡᱩᱜ ᱠᱟᱱ ᱜᱩᱨᱩ ᱠᱩᱱᱟᱹᱢᱤ ᱡᱟᱱᱟᱢ ᱢᱟᱦᱟ ᱞᱟᱦᱟ ᱫᱤᱱ ᱨᱮᱜᱮ ᱱᱚᱝᱠᱟᱱ ᱚᱥᱚᱱᱢᱟᱱᱡᱚᱱᱚᱠ ᱦᱩᱭᱩᱜ ᱠᱟᱱᱟ᱾ ᱱᱚᱣᱟ ᱫᱚ ᱥᱚᱡᱽᱡᱚ, ᱟᱵᱚ ᱥᱟᱱᱛᱟᱲ ᱦᱩᱭ ᱠᱟᱛᱮ ᱥᱚᱡᱽᱡᱚ ᱫᱚ ᱮᱠᱟᱞ ᱵᱟᱝ ᱴᱷᱤᱠ ᱠᱟᱱ ᱛᱟᱵᱚᱱᱟ᱾ ᱟᱨ ᱱᱚᱝᱠᱟ ᱫᱚ ᱵᱟᱵᱚᱱ ᱛᱟᱦᱮᱱ ᱢᱟ᱾ ᱟᱹᱰᱤ ᱞᱚᱜᱚᱱ ᱠᱷᱚᱱ ᱞᱚᱜᱚᱱ ᱩᱱᱠᱩ ᱥᱟᱹᱥᱛᱤ ᱠᱚ ᱧᱟᱢ ᱢᱟᱠᱚ᱾ ᱱᱩᱠᱩ ᱫᱚ ᱪᱷᱟᱹᱯᱨᱤ, ᱪᱮᱫᱠᱟᱱ ᱞᱮᱵᱮᱞ ᱪᱷᱟᱹᱯᱨᱤ ᱠᱟᱱᱟ ᱠᱚ? ᱟᱹᱰᱤ ᱜᱚᱴᱟᱝ ᱪᱷᱟᱹᱯᱨᱤ ᱚᱨᱠᱮᱥᱴᱟᱨ ᱠᱚᱨᱮ ᱵᱚᱱ ᱧᱮᱞ ᱟᱠᱟᱫ ᱠᱚᱣᱟ, ᱱᱩᱠᱩ ᱫᱚ ᱪᱷᱟᱹᱯᱨᱤ ᱞᱮᱵᱮᱞ ᱨᱮᱱ ᱫᱚ ᱵᱟᱝ ᱠᱟᱱᱟ ᱠᱚ᱾ ᱟᱨ ᱱᱩᱠᱩᱣᱟᱜ ᱢᱚᱦᱰᱟ ᱧᱮᱞᱚᱜ ᱠᱟᱱ ᱛᱟᱠᱚᱣᱟ, ᱟᱹᱰᱤ ᱜᱟᱱ ᱥᱤᱠᱷᱱᱟᱹᱛᱟᱱ ᱦᱚᱲ ᱜᱮ ᱠᱟᱱᱟ ᱠᱚ᱾ ᱩᱱᱠᱩᱣᱟᱜ ᱜᱚᱲᱦᱚᱱ ᱠᱚᱛᱮ ᱡᱟᱦᱟᱸ ᱧᱮᱞᱚᱜ ᱠᱟᱱ ᱛᱟᱠᱚᱣᱟ, ᱵᱟᱲᱟᱭ ᱛᱩᱞᱩᱡ ᱪᱮᱫᱟᱜ ᱠᱚ ᱱᱚᱝᱠᱟ ᱠᱮᱫᱟ ᱠᱚ? ᱱᱩᱠᱩ ᱫᱚ ᱚᱠᱟ ᱢᱮᱱᱴᱟᱞᱤᱴᱤ ᱦᱚᱲ ᱠᱟᱱᱟ ᱠᱚ ᱟᱨ ᱚᱠᱟ ᱩᱭᱦᱟᱹᱨ ᱛᱮ ᱱᱚᱝᱠᱟ ᱠᱚ ᱩᱱᱤᱭᱟᱜ ᱢᱩᱴᱷᱟᱹᱱ ᱵᱮᱱᱟᱨ ᱪᱮᱛᱟᱱ ᱨᱮ ᱞᱮᱵᱮᱫ ᱠᱟᱛᱮ ᱟᱠᱚᱣᱟᱜ ᱨᱟᱹᱥᱠᱟᱹ ᱜᱮ ᱵᱟᱹᱲᱛᱤᱜ ᱠᱟᱱ ᱛᱟᱠᱚᱣᱟ? ᱱᱚᱣᱟ ᱫᱚ ᱟᱵᱚ ᱥᱚᱡᱽᱡᱚ ᱜᱮ ᱵᱟᱝ ᱫᱚᱨᱠᱟᱨ ᱠᱟᱱ ᱛᱟᱵᱚᱱᱟ᱾ ᱡᱷᱚᱛᱚ ᱱᱚᱣᱟ ᱜᱮ ᱟᱯᱮ ᱠᱚᱴᱷᱮᱱ ᱱᱮᱦᱚᱨ ᱦᱩᱭᱩᱜ ᱠᱟᱱᱟ ᱡᱮ FIR ᱦᱩᱭᱩᱜ ᱫᱚᱨᱠᱟᱨ ᱠᱟᱱᱟ, ᱥᱟᱶᱛᱮ ᱟᱨ ᱚᱠᱟ ᱨᱮᱱ ᱠᱟᱱᱟ ᱠᱚ ᱩᱱᱠᱩ ᱡᱮᱢᱚᱱ ᱥᱟᱹᱥᱛᱤ ᱠᱷᱚᱱ ᱥᱟᱹᱥᱛᱤ ᱠᱚ ᱧᱟᱢ ᱢᱟ᱾ ᱱᱤᱭᱟᱹ ᱞᱟᱹᱭ ᱠᱟᱛᱮᱫ ᱜᱮ ᱤᱧ ᱫᱚ ᱛᱮᱦᱮᱧ ᱢᱩᱪᱟᱹᱫ ᱮᱫᱟ᱾ ᱢᱟ ᱛᱟᱦᱚᱞᱮ ᱡᱷᱚᱛᱚ ᱠᱚ᱾